ᱯᱨᱟᱠᱨᱤᱛᱤᱠ ᱯᱩᱡᱟᱹᱠ ᱥᱟᱨᱱᱟ ᱫᱷᱚᱨᱚᱢ ᱵᱟᱞᱟ ᱠᱟᱱᱟᱞᱮ, ᱦᱤᱱᱫᱩ, ᱠᱨᱤᱥᱪᱟᱱ, ᱥᱤᱠᱷ, ᱤᱥᱟᱹᱭ, ᱵᱳᱫᱷ ᱵᱟᱝ ᱠᱟᱱᱟᱞᱮ᱾ ᱟᱨ ᱚᱱᱟ ᱞᱮᱠᱟᱛᱮ ᱟᱱᱭᱚ ᱫᱷᱚᱨᱚᱢ ᱨᱮ ᱴᱤᱠ ᱞᱟᱜᱟᱣ ᱛᱟᱞᱮ ᱢᱮ᱾ ᱡᱚᱱᱜᱚᱱᱱᱟ 2022 ᱨᱮ ᱦᱩᱭᱮᱱᱟ᱾ ᱛᱚ ᱱᱤᱭᱟᱹ ᱡᱚᱱᱜᱚᱱᱱᱟ ᱥᱚᱨᱠᱟᱨ ᱥᱮᱫ ᱠᱷᱚᱡ ᱦᱮᱡ ᱠᱟᱱᱟ, ᱯᱩᱨᱟᱹ ᱵᱤᱦᱟᱨ ᱨᱮ 5,76,100 ᱟᱹᱫᱤᱵᱟᱹᱥᱤ ᱟᱞᱮ ᱥᱟᱱᱛᱷᱟᱲ, ᱴᱩᱰᱩ, ᱢᱩᱨᱢᱩ ᱢᱚᱛᱚᱡ ᱟᱠᱷᱲᱟ ᱥᱚᱨᱠᱟᱨ ᱥᱮᱫ ᱠᱷᱚᱡ ᱥᱟᱢᱟᱝ ᱟᱠᱟᱱᱟ᱾ ᱛᱚ ᱚᱱᱟ ᱨᱮᱦᱚᱸ ᱟᱹᱰᱤ ᱞᱮᱠᱟᱛᱮ ᱢᱤᱫᱴᱮᱱ ᱠᱤ ᱱᱤᱭᱟᱹ ᱟᱠᱷᱲᱟ ᱨᱮ ᱟᱞᱮ ᱥᱚᱱᱛᱩᱥᱴᱤ ᱵᱤᱦᱟᱨ ᱥᱚᱨᱠᱟᱨ ᱠᱷᱚᱡ ᱵᱟᱹᱱᱩᱜ ᱞᱮᱭᱟ᱾ ᱟᱵᱚ ᱵᱤᱦᱟᱨ ᱨᱮ ᱫᱚ ᱱᱟᱦᱟᱜ ᱢᱮᱱᱟᱜ ᱵᱚᱱᱟ 21,99,361 ᱢᱮᱱᱟᱜ ᱠᱚᱣᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱥᱟᱨ ᱥᱟᱹᱜᱩᱱ ᱢᱤᱰᱤᱭᱟ, ᱤᱧ ᱯᱟᱦᱴᱟ ᱥᱮᱫ ᱠᱷᱚᱡ ᱟᱛᱟᱝ ᱫᱟᱨᱟᱢ ᱥᱟᱹᱜᱩᱱ ᱡᱚᱦᱟᱨ᱾ ᱟᱨ ᱤᱧᱟᱹᱜ ᱩᱯᱨᱩᱢ ᱫᱚ, ᱤᱧ ᱫᱚ ᱵᱤᱥᱥᱚᱱᱟᱛᱷ ᱴᱩᱰᱩ, ᱟᱹᱫᱤᱵᱟᱹᱥᱤ ᱥᱮᱸᱜᱮᱞ ᱟᱵᱷᱤᱭᱟᱱ ᱵᱤᱦᱟᱨ ᱯᱨᱚᱫᱮᱥ ᱚᱫᱽᱫᱷᱚᱠᱥ ᱞᱮᱠᱟᱛᱮ ᱤᱧ ᱠᱟᱹᱢᱤᱭᱟ᱾ ᱟᱨ ᱛᱤᱦᱤᱧᱟᱜ ᱡᱟᱦᱟᱸ ᱱᱚᱜᱼᱚᱭ ᱵᱤᱦᱟᱨ ᱨᱮ ᱡᱟᱦᱟᱸ ᱞᱮᱠᱟ ᱛᱤᱦᱤᱧ ᱡᱚᱱᱜᱚᱱᱱᱟ 2022 ᱨᱮ ᱦᱩᱭᱮᱱᱟ, ᱛᱚ ᱱᱤᱭᱟᱹ ᱡᱚᱱᱜᱚᱱᱱᱟ ᱨᱮ ᱛᱤᱦᱤᱧ ᱡᱟᱦᱟᱸ ᱞᱮᱠᱟ ᱟᱠᱲᱟ ᱥᱚᱨᱠᱟᱨ ᱥᱮᱫ ᱠᱷᱚᱡ ᱦᱮᱡ ᱠᱟᱱᱟ, ᱯᱩᱨᱟᱹ ᱵᱤᱦᱟᱨ ᱨᱮ 5,76,100 ᱟᱹᱫᱤᱵᱟᱹᱥᱤ ᱟᱞᱮ ᱥᱟᱱᱛᱷᱟᱲ, ᱴᱩᱰᱩ, ᱢᱩᱨᱢᱩ ᱢᱚᱛᱚᱡ ᱟᱠᱲᱟ ᱥᱚᱨᱠᱟᱨ ᱥᱮᱫ ᱠᱷᱚᱡ ᱥᱟᱢᱟᱝ ᱟᱠᱟᱱᱟ᱾ ᱛᱚ ᱚᱱᱟ ᱨᱮᱦᱚᱸ ᱟᱹᱰᱤᱜᱟᱱ ᱦᱚᱲᱟᱜ ᱡᱟᱦᱟᱸ ᱞᱮᱠᱟ ᱟᱞᱮᱭᱟᱜ ᱵᱟᱰᱟᱭ ᱢᱮᱱᱟᱜᱼᱟ ᱥᱮ ᱦᱚᱲ ᱠᱚᱣᱟᱜ ᱟᱸᱡᱚᱢ ᱞᱮᱠᱟᱛᱮ ᱢᱤᱫᱴᱮᱱ ᱠᱤ ᱱᱤᱭᱟᱹ ᱟᱠᱲᱟ ᱨᱮ ᱟᱞᱮ ᱥᱚᱱᱛᱩᱥᱴᱤ ᱵᱤᱦᱟᱨ ᱥᱚᱨᱠᱟᱨ ᱠᱷᱚᱡ ᱵᱟᱹᱱᱩᱜ ᱞᱮᱭᱟ᱾ ᱟᱨ ᱵᱟᱹᱱᱩᱜ ᱞᱮᱭᱟ ᱱᱤᱭᱟᱹ ᱨᱮᱱᱟᱜ ᱠᱞᱮᱢ ᱥᱚᱨᱠᱟᱨ ᱥᱮᱫ ᱠᱷᱚᱡ ᱱᱤᱛ ᱦᱟᱹᱵᱤᱡ ᱱᱤᱭᱟᱹ ᱵᱟᱞᱮ ᱞᱟᱜᱟᱣ ᱫᱟᱲᱮᱭᱟᱜ ᱠᱟᱱᱟ᱾ ᱱᱤᱛ ᱦᱟᱹᱵᱤᱡ ᱥᱚᱨᱠᱟᱨ ᱥᱮᱫ ᱠᱷᱚᱡ ᱡᱟᱦᱟᱸ ᱰᱤᱥᱴᱨᱤᱠᱴ ᱣᱟᱭᱤᱡᱽ ᱭᱟ ᱯᱨᱚᱠᱷᱚᱸᱰ ᱞᱮᱠᱟᱛᱮ ᱡᱟᱦᱟᱸ ᱛᱤᱦᱤᱧ ᱥᱟᱨᱵᱷᱮ ᱦᱩᱭ ᱟᱠᱟᱱᱟ, ᱡᱟᱦᱟᱸ ᱠᱚ ᱡᱚᱱᱜᱚᱱᱱᱟ ᱟᱠᱟᱫᱼᱟ, ᱡᱟᱹᱛᱤ ᱟᱫᱷᱟᱨ ᱡᱚᱱᱜᱚᱱᱱᱟ, ᱚᱱᱟ ᱨᱤᱯᱳᱨᱴ ᱟᱞᱮ ᱵᱟᱞᱮ ᱧᱟᱢ ᱟᱠᱟᱫᱼᱟ, ᱚᱠᱟ ᱯᱨᱚᱠᱷᱚᱸᱰ ᱨᱮ ᱛᱤᱱᱟᱹᱜ ᱢᱮᱱᱟᱜ ᱠᱚᱣᱟ᱾ ᱛᱚ ᱥᱚᱨᱠᱟᱨ ᱥᱮᱫ ᱠᱷᱚᱡ ᱚᱱᱟ ᱡᱟᱹᱨᱤ ᱞᱮᱱᱠᱷᱟᱱ ᱟᱞᱮ ᱢᱟᱲᱟᱝ 2011 ᱨᱮ ᱡᱟᱦᱟᱸ ᱡᱚᱱᱜᱚᱱᱱᱟ ᱦᱩᱭ ᱞᱮᱱᱟ, ᱛᱚ ᱚᱱᱟ ᱨᱮᱫᱚ ᱱᱟᱦᱟᱜ ᱟᱞᱮ ᱠᱤᱥᱟᱱᱜᱚᱸᱡᱽ ᱡᱮᱞᱟ ᱫᱚ ᱱᱟᱦᱟᱜ 64,224 ᱞᱮ ᱛᱟᱦᱮᱸ ᱠᱟᱱᱟ᱾ ᱟᱫᱚ ᱱᱤᱛᱚᱜ 2022 ᱨᱮᱱᱟᱜ ᱡᱚᱱᱜᱚᱱᱱᱟ ᱨᱮ ᱛᱤᱱᱟᱹᱜ ᱜᱟᱱ ᱟᱞᱮ ᱞᱮ ᱰᱷᱮᱨ ᱟᱠᱟᱱᱟ, ᱛᱤᱱᱟᱹᱜ ᱥᱟᱸᱜᱮ ᱞᱮ ᱚᱞ ᱦᱚᱪᱚ ᱫᱟᱲᱮ ᱠᱟᱣᱫᱟ ᱟᱨ ᱛᱤᱱᱟᱹᱜ ᱥᱚᱝᱠᱷᱭᱟ ᱞᱮ ᱦᱩᱭ ᱟᱠᱟᱱᱟ, ᱚᱱᱟ ᱱᱟᱦᱟᱜ ᱱᱤᱛᱚᱜ ᱵᱟᱰᱟᱭ ᱵᱟᱹᱱᱩᱜᱼᱟ᱾ ᱞᱮᱠᱤᱱ ᱱᱤᱭᱟᱹ ᱫᱚ ᱯᱩᱨᱟᱹ ᱵᱤᱦᱟᱨ ᱨᱮᱱᱟᱜ ᱥᱟᱱᱛᱷᱟᱞ ᱢᱚᱛᱚᱡᱟᱜ 5,76,100 ᱫᱚ ᱟᱠᱲᱟ ᱡᱟᱹᱨᱤ ᱟᱠᱟᱱᱟ᱾ ᱟᱨ ᱚᱱᱟ ᱞᱮᱠᱟᱛᱮ ᱱᱟᱦᱟᱜ ᱵᱤᱦᱟᱨ ᱨᱮ ᱟᱹᱰᱤᱜᱟᱱ ᱥᱟᱱᱛᱟᱲ ST ᱟᱹᱫᱤᱵᱟᱹᱥᱤ ᱨᱮᱫᱚ ᱠᱚ ᱦᱤᱡᱩᱜ ᱠᱟᱱᱟ ᱦᱳ, ᱢᱩᱱᱰᱟ, ᱳᱨᱟᱸᱣ, ᱠᱷᱟᱲᱭᱟ, ᱜᱚᱸᱰ, ᱠᱷᱮᱨᱣᱟᱲ, ᱢᱟᱦᱞᱤ᱾ ᱱᱚᱰᱮ 33ᱴᱤ ᱡᱟᱹᱛᱤᱭᱟᱜ ᱞᱤᱥᱴ ᱢᱮᱱᱟᱜᱼᱟ ᱚᱱᱩᱥᱩᱪᱤᱛ ᱡᱚᱱᱡᱟᱛᱤ ST ᱨᱮ, ᱡᱟᱦᱟᱸ ᱫᱚ ᱟᱹᱫᱤᱵᱟᱹᱥᱤ ᱨᱮᱠᱚ ᱦᱤᱡᱩᱜ ᱠᱟᱱᱟ᱾ ᱛᱚ ᱚᱱᱟ ᱞᱮᱠᱟ ᱫᱚ ᱱᱟᱦᱟᱜ ᱱᱚᱰᱮ ᱟᱠᱲᱟ ᱫᱚ ᱱᱟᱦᱟᱜ ᱱᱚᱰᱮ ᱟᱵᱚ ᱵᱤᱦᱟᱨ ᱨᱮ ᱫᱚ ᱱᱟᱦᱟᱜ ᱢᱮᱱᱟᱜ ᱵᱚᱱᱟ 21,99,361 ᱢᱮᱱᱟᱜ ᱠᱚᱣᱟ᱾ ᱱᱤᱭᱟᱹ 2022 ᱨᱮᱱᱟᱜ ᱟᱠᱲᱟ ᱞᱮᱠᱟᱛᱮ ᱯᱩᱨᱟᱹ ᱵᱤᱦᱟᱨ ᱨᱮ ᱟᱹᱫᱤᱵᱟᱹᱥᱤ ᱫᱚ 21,99,361 ᱫᱚᱨᱡᱽ ᱢᱮᱱᱟᱜᱼᱟ᱾ ᱡᱚᱵᱠᱤ 2011 ᱨᱮᱱᱟᱜ ᱡᱚᱱᱜᱚᱱᱱᱟ ᱨᱮ ᱫᱚ ᱱᱟᱦᱟᱜ ᱵᱤᱦᱟᱨ ᱨᱮ ᱟᱹᱫᱤᱵᱟᱹᱥᱤ 13,36,973 ᱠᱚ ᱛᱟᱦᱮᱸ ᱠᱟᱱᱟ᱾ ᱛᱚ ᱚᱱᱟ ᱞᱮᱠᱟᱛᱮ ᱢᱤᱫᱴᱮᱱ 7 ᱞᱟᱠᱷ ᱯᱞᱟᱥ ᱵᱟᱲᱦᱟᱣ ᱟᱠᱟᱱᱟ, ᱟᱵᱚ ᱵᱚᱱ ᱥᱟᱸᱜᱮ ᱟᱠᱟᱱᱟ᱾ ᱛᱚ ᱚᱱᱟ ᱦᱚᱸ ᱢᱤᱫᱴᱮᱱ ᱢᱚᱴᱟᱢᱩᱴᱤ ᱟᱠᱲᱟ ᱴᱷᱤᱠ ᱜᱮ ᱱᱟᱦᱟᱜ ᱧᱮᱞᱚᱜ ᱠᱟᱱᱟ᱾ ᱞᱮᱠᱤᱱ ᱟᱵᱚ ᱟᱹᱫᱤᱵᱟᱹᱥᱤ, ᱵᱷᱟᱨᱚᱛ ᱨᱮᱱ ᱟᱹᱫᱤᱵᱟᱹᱥᱤ ᱛᱤᱦᱤᱧ ᱡᱟᱦᱟᱸ ᱱᱚᱜᱼᱚᱭ ᱯᱨᱟᱠᱨᱤᱛᱤᱠ ᱯᱩᱡᱟᱹᱜ ᱠᱟᱱᱟ ᱵᱚᱱ, ᱱᱤᱛ ᱦᱟᱹᱵᱤᱡ ᱟᱵᱚᱣᱟᱜ ᱥᱟᱨᱱᱟ ᱫᱷᱚᱨᱚᱢ ᱠᱳᱰ ᱢᱟᱱᱭᱚᱛᱟ ᱵᱟᱵᱚᱱ ᱧᱟᱢ ᱟᱠᱟᱫᱼᱟ᱾ ᱚᱱᱟ ᱞᱟᱹᱜᱤᱫ ᱛᱮ ᱟᱵᱚ ᱛᱤᱦᱤᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱛᱤᱦᱤᱧ ᱵᱷᱟᱨᱚᱛ ᱫᱤᱥᱚᱢ ᱨᱮ ᱟᱹᱰᱤᱜᱟᱱ ᱥᱟᱱᱛᱟᱲ ᱟᱵᱚ ᱥᱟᱨᱱᱟ ᱫᱷᱚᱨᱚᱢ ᱠᱳᱰ ᱵᱚᱱ ᱠᱚᱠᱚᱭ ᱠᱟᱱᱟ᱾ ᱟᱞᱮ ᱱᱤᱭᱟᱹ ᱵᱤᱦᱟᱨ ᱨᱮᱦᱚᱸ ᱠᱤᱥᱟᱱᱜᱚᱸᱡᱽ ᱡᱳᱱ ᱢᱤᱫᱴᱮᱱ ᱵᱮᱱᱟᱣ ᱠᱟᱱᱟ᱾ ᱟᱹᱫᱤᱵᱟᱹᱥᱤ ᱥᱮᱸᱜᱮᱞ ᱮᱵᱷᱮᱱ ᱯᱟᱦᱴᱟ ᱥᱮᱫ ᱠᱷᱚᱱ ᱱᱤᱭᱟᱹ ᱡᱳᱱ ᱨᱮ ᱥᱮᱫ ᱠᱷᱚᱱ ᱛᱤᱦᱤᱧ ᱥᱚᱨᱠᱟᱨ ᱥᱮᱫ ᱠᱷᱚᱱ ᱟᱞᱮ ᱵᱤᱦᱟᱨ ᱥᱚᱨᱠᱟᱨ ᱨᱮᱦᱚᱸ ᱟᱞᱮ ᱥᱟᱨᱱᱟ ᱫᱷᱚᱨᱚᱢ ᱠᱳᱰ ᱚᱱᱩᱥᱚᱝᱥᱟ ᱠᱟᱛᱮ ᱠᱮᱱᱫᱨᱚ ᱥᱚᱨᱠᱟᱨ ᱨᱮ ᱵᱷᱮᱡᱟᱭ ᱢᱟ, ᱚᱱᱠᱟᱱᱟᱜ ᱨᱤᱯᱳᱨᱴ ᱟᱞᱮ ᱦᱚᱸ ᱥᱚᱨᱠᱟᱨ ᱞᱮ ᱮᱢ ᱠᱟᱣᱫᱮ ᱜᱮᱭᱟ᱾ ᱟᱫᱚ ᱚᱱᱟᱨᱮ ᱟᱵᱚ ᱡᱚᱱᱜᱚᱱᱱᱟ ᱯᱷᱚᱨᱚᱢ ᱨᱮ ᱟᱞᱟᱜᱽ ᱫᱷᱚᱨᱚᱢ ᱵᱟᱵᱚᱱ ᱧᱟᱢ ᱟᱠᱟᱫ ᱛᱮ ᱛᱤᱦᱤᱧ ᱚᱱᱟ ᱟᱱᱭᱚ ᱫᱷᱚᱨᱚᱢ ᱨᱮᱜᱮ ᱮᱱᱤ ᱟᱫᱟᱨ ᱠᱚᱞᱚᱢ ᱨᱮ ᱟᱵᱚ ᱨᱮᱱ ᱥᱟᱱᱛᱟᱲ ᱟᱹᱫᱤᱵᱟᱹᱥᱤ ᱠᱚᱵᱚᱱ ᱢᱮᱱ ᱟᱠᱟᱫ ᱠᱚᱣᱟ, ᱟᱵᱚ ᱱᱤᱭᱟᱹ ᱡᱟᱹᱛᱤ ᱟᱫᱷᱟᱨᱤᱛ ᱜᱚᱱᱱᱟ ᱨᱮ ᱟᱵᱚ ᱚᱱᱟ ᱮᱱᱤ ᱟᱫᱟᱨ ᱠᱚᱞᱚᱢ ᱨᱮ ᱟᱵᱚ ᱩᱯᱚᱥᱛᱷᱤᱛᱤ ᱵᱚᱱ ᱫᱚᱨᱡᱽ ᱢᱟ, ᱚᱱᱟ ᱨᱮᱵᱚᱱ ᱚᱞ ᱦᱚᱪᱚᱭ ᱢᱟ᱾ ᱛᱚ ᱚᱱᱟ ᱞᱮᱠᱟᱛᱮ ᱵᱤᱦᱟᱨ ᱯᱟᱦᱴᱟ ᱨᱮ ᱡᱟᱦᱟᱸ ᱛᱤᱱᱟᱹᱜ 38ᱴᱤ ᱡᱮᱞᱟ ᱨᱮ ᱛᱚ ᱥᱟᱸᱜᱮ ᱟᱹᱫᱤᱵᱟᱹᱥᱤ ᱫᱚ ᱱᱟᱦᱟᱜ ᱛᱮᱦᱮᱧ ᱠᱟᱴᱤᱦᱟᱨ, ᱯᱩᱨᱩᱱᱤᱭᱟ, ᱟᱨᱟᱲᱤᱭᱟ, ᱠᱤᱥᱟᱱᱜᱚᱸᱡᱽ, ᱢᱟᱫᱷᱮᱯᱩᱨᱟ, ᱥᱟᱦᱟᱨᱥᱟ, ᱵᱷᱟᱜᱚᱞᱯᱩᱨ, ᱵᱟᱸᱠᱟ, ᱢᱩᱝᱜᱮᱨ ᱟᱨ ᱡᱟᱹᱢᱩᱭ ᱡᱮᱞᱟ ᱮᱢᱟᱱ ᱠᱚᱨᱮ ᱵᱟᱰᱟᱭ ᱢᱮᱱᱟᱜᱼᱟ ᱠᱤ ᱚᱱᱟ ᱠᱚᱨᱮ ᱥᱟᱸᱜᱮ ᱥᱟᱱᱛᱟᱲ ᱢᱮᱱᱟᱜ ᱠᱚᱣᱟ᱾ ᱟᱫᱚ ᱣᱟᱴᱥᱮᱯ, ᱯᱷᱮᱥᱵᱩᱠ ᱛᱮ ᱟᱨ ᱯᱷᱳᱱ ᱢᱟᱫᱽᱫᱷᱚᱢ ᱠᱚᱛᱮ ᱟᱵᱚ ᱠᱚᱨᱮᱱ ᱥᱟᱱᱛᱟᱲ ᱠᱚᱵᱚᱱ ᱢᱮᱱ ᱟᱠᱟᱫ ᱠᱚᱣᱟ, ᱱᱤᱭᱟᱹ ᱡᱟᱹᱛᱤ ᱟᱫᱷᱟᱨᱤᱛ ᱡᱚᱱᱜᱚᱱᱱᱟ ᱡᱮ ᱵᱤᱦᱟᱨ ᱨᱮ ᱦᱩᱭᱩᱜ ᱠᱟᱱᱟ, ᱱᱤᱭᱟᱹ ᱨᱮ ᱟᱵᱚ ᱥᱟᱸᱜᱮ ᱠᱷᱚᱡ ᱥᱟᱸᱜᱮ ᱮᱱᱤ ᱟᱫᱟᱨ ᱠᱚᱞᱚᱢ ᱨᱮ ᱟᱵᱚ ᱥᱟᱨᱱᱟ ᱫᱷᱚᱨᱚᱢ ᱠᱳᱰ ᱵᱚᱱ ᱫᱚᱨᱡᱽ ᱢᱟ᱾ ᱚᱵᱽᱞᱤᱠ ᱨᱮ ᱟᱵᱚ ᱵᱚᱱ ᱚᱞ ᱫᱟᱲᱮᱭᱟᱜᱼᱟ, ᱚᱱᱟᱨᱮ ᱮᱱᱤ ᱟᱫᱟᱨ ᱠᱚᱞᱚᱢ ᱨᱮ ᱴᱤᱠ ᱵᱚᱱ ᱞᱟᱜᱟᱣᱟ᱾ ᱟᱫᱚ ᱚᱱᱟᱨᱮ ᱵᱚᱱ ᱢᱮᱛᱟᱣᱟᱫ ᱠᱚ ᱛᱟᱦᱮᱱᱟ᱾ ᱚᱱᱟ ᱞᱮᱠᱟᱛᱮ ᱛᱤᱦᱤᱧ ᱡᱟᱦᱟᱸ ᱡᱚᱱᱜᱚᱱᱱᱟ ᱟᱠᱲᱟ ᱱᱤᱛᱚᱜ ᱥᱟᱢᱟᱝ ᱮᱱᱟ, ᱟᱫᱚ ᱱᱤᱛᱚᱜ ᱥᱟᱢᱟᱝ ᱞᱮᱠᱟᱛᱮ ᱡᱟᱦᱟᱸ ᱧᱮᱞ ᱮᱱᱟ ᱠᱤ ᱵᱤᱦᱟᱨ ᱨᱮ ᱮᱱᱤ ᱟᱫᱟᱨ ᱠᱚᱞᱚᱢ ᱨᱮᱫᱚ ᱟᱵᱚ 1,66,566 ᱱᱚᱰᱮ ᱫᱚᱨᱡᱽ ᱦᱩᱭ ᱠᱟᱱᱟ᱾ ᱟᱫᱚ ᱟᱱᱭᱚ ᱠᱚᱞᱚᱢ ᱨᱮ ᱟᱵᱚ ᱱᱚᱰᱮ ᱵᱤᱦᱟᱨ ᱨᱮ 1,66,566 ᱫᱚᱨᱡᱽ ᱦᱩᱭ ᱠᱟᱱᱟ᱾ ᱱᱤᱭᱟᱹ ᱦᱚᱸ ᱢᱤᱫᱴᱮᱱ ᱵᱤᱦᱟᱨ ᱯᱟᱦᱴᱟ ᱥᱮᱫ ᱠᱷᱚᱡ ᱟᱞᱮ ᱟᱹᱫᱤᱵᱟᱹᱥᱤ ᱠᱷᱚᱡ ᱢᱤᱫᱴᱮᱱ ᱥᱟᱨᱦᱟᱣ ᱞᱮᱠᱟᱱ ᱠᱟᱛᱷᱟ ᱦᱚᱸ ᱠᱟᱱᱟ᱾ ᱱᱤᱭᱟᱹ ᱢᱟᱲᱟᱝ ᱫᱚ ᱟᱞᱮ ᱵᱤᱦᱟᱨ ᱯᱟᱦᱴᱟ ᱮᱱᱤ ᱟᱫᱟᱨ ᱠᱚᱞᱚᱢ ᱨᱮ ᱛᱤᱱᱟᱹᱜ ᱜᱟᱱ ᱟᱞᱮ ᱞᱮ ᱛᱟᱦᱮᱸ ᱠᱟᱱᱟ, ᱚᱱᱟ ᱵᱟᱰᱟᱭ ᱩᱯᱨᱩᱢ ᱟᱠᱲᱟ ᱟᱞᱮ ᱴᱷᱮᱱ ᱰᱟᱴᱟ ᱵᱟᱭ ᱛᱟᱦᱮᱸ ᱠᱟᱱᱟ᱾ ᱟᱫᱚ ᱱᱤᱭᱟᱹ ᱡᱚᱱᱜᱚᱱᱱᱟ ᱨᱮ ᱛᱤᱦᱤᱧ ᱟᱞᱮ ᱱᱤᱭᱟᱹᱜ ᱜᱟᱱ ᱞᱮ ᱩᱯᱚᱥᱛᱷᱤᱛ ᱞᱮ ᱫᱚᱨᱡᱽ ᱠᱟᱜᱼᱟ᱾ ᱚᱱᱟ ᱞᱮᱠᱟᱛᱮ ᱟᱞᱮ ᱱᱤᱭᱟᱹ ᱠᱟᱛᱷᱟ ᱱᱚᱰᱮ ᱟᱞᱮ ᱵᱤᱦᱟᱨ ᱥᱚᱨᱠᱟᱨ ᱴᱷᱮᱱ ᱟᱞᱮ ᱠᱟᱛᱷᱟ ᱞᱮ ᱨᱟᱠᱟᱵ ᱫᱟᱲᱮᱭᱟᱜ ᱠᱟᱱᱟ ᱠᱤ ᱵᱤᱦᱟᱨ ᱨᱮ ᱡᱟᱦᱟᱸ ᱫᱚ ᱠᱚᱢ ᱡᱚᱱᱥᱚᱝᱠᱷᱭᱟ, ᱡᱟᱦᱟᱸ ᱫᱚ ᱱᱩᱠᱩ ᱡᱮᱱ ᱫᱷᱚᱨᱚᱢ, ᱢᱟᱱᱮ ᱴᱳᱴᱟᱞ ᱢᱟᱱᱮ 12,523 ᱢᱮᱱᱟᱜ ᱠᱚᱣᱟ ᱵᱤᱦᱟᱨ ᱨᱮ᱾ ᱟᱨ ᱚᱱᱟ ᱞᱮᱠᱟᱛᱮ ᱥᱤᱠᱷ ᱫᱷᱚᱨᱚᱢ ᱢᱮᱱᱟᱜ ᱠᱚᱣᱟ 14,753, ᱟᱨ ᱵᱳᱫᱷ ᱫᱷᱚᱨᱚᱢ ᱢᱮᱱᱟᱜ ᱠᱚᱣᱟ 1,11,201᱾ ᱟᱫᱚ ᱵᱤᱦᱟᱨ ᱨᱮᱦᱚᱸ ᱥᱤᱠᱷ ᱫᱷᱚᱨᱚᱢ ᱠᱷᱚᱡ, ᱵᱳᱫᱷ ᱫᱷᱚᱨᱚᱢ ᱠᱷᱚᱡ, ᱡᱮᱱ ᱫᱷᱚᱨᱚᱢ ᱠᱷᱚᱡ ᱟᱞᱮ ᱥᱟᱱᱛᱟᱲ ᱟᱹᱫᱤᱵᱟᱹᱥᱤ ᱞᱮ ᱥᱟᱸᱜᱮ ᱜᱮᱭᱟ᱾ ᱟᱨ ᱱᱩᱠᱩ ᱫᱷᱟᱨᱢᱤᱠ ᱢᱟᱱᱭᱚᱛᱟ ᱠᱚᱞᱚᱢ ᱠᱳᱰ ᱠᱚ ᱧᱟᱢ ᱟᱠᱟᱫᱼᱟ, ᱞᱮᱠᱤᱱ ᱥᱟᱱᱛᱟᱲ ᱟᱞᱮ ᱟᱹᱫᱤᱵᱟᱹᱥᱤ ᱛᱤᱦᱤᱧ ᱵᱷᱟᱨᱚᱛ ᱨᱮᱱ ᱟᱹᱫᱤᱵᱟᱹᱥᱤ ᱛᱤᱦᱤᱧ ᱥᱟᱨᱱᱟ ᱫᱷᱚᱨᱚᱢ ᱠᱳᱰ ᱡᱟᱦᱟᱸ ᱵᱚᱱ ᱠᱷᱚᱡᱚᱜ ᱠᱟᱱᱟ, ᱚᱱᱟ ᱢᱟᱱᱚᱛ ᱵᱟᱵᱚᱱ ᱧᱟᱢ ᱟᱠᱟᱫᱼᱟ᱾ ᱵᱤᱦᱟᱨ ᱥᱚᱨᱠᱟᱨ ᱥᱮᱫ ᱠᱷᱚᱡ ᱟᱞᱮᱭᱟᱜ ᱢᱟᱝ ᱢᱮᱱᱟᱜᱼᱟ, ᱟᱨ ᱥᱚᱨᱠᱟᱨ ᱦᱚᱸ ᱟᱞᱮ ᱞᱮ ᱢᱮᱛᱟᱭᱟ ᱠᱤ ᱟᱞᱮ ᱢᱮᱱ ᱩᱥᱟᱹᱨᱟ ᱛᱤᱦᱤᱧ ᱟᱞᱮ ᱥᱟᱨᱱᱟ ᱫᱷᱚᱨᱚᱢ ᱠᱳᱰ ᱟᱢᱟᱜ ᱵᱤᱫᱷᱟᱱ ᱥᱚᱵᱷᱟ ᱨᱮ ᱚᱱᱩᱥᱚᱝᱥᱟ ᱠᱟᱛᱮᱫ, ᱯᱟᱨᱤᱛ ᱠᱟᱛᱮᱫ ᱟᱢ ᱵᱷᱟᱨᱚᱛ ᱨᱮᱱ ᱠᱮᱱᱫᱨᱚ ᱥᱚᱨᱠᱟᱨ ᱵᱷᱮᱡᱟᱣᱟᱭ ᱢᱮ ᱠᱤ ᱵᱤᱦᱟᱨ ᱨᱮᱦᱚᱸ ᱥᱟᱱᱛᱟᱲ ᱟᱹᱫᱤᱵᱟᱹᱥᱤ ᱢᱮᱱᱟᱜ ᱠᱚᱣᱟ, ᱱᱩᱠᱩ ᱟᱠᱚᱣᱟᱜ ᱥᱟᱨᱱᱟ ᱫᱷᱚᱨᱚᱢ ᱠᱳᱰ ᱠᱚ ᱠᱚᱠᱚᱭ ᱠᱟᱱᱟ᱾ ᱟᱞᱮ ᱵᱤᱦᱟᱨ ᱥᱚᱨᱠᱟᱨ ᱱᱤᱭᱟᱹ ᱟᱞᱮ ᱞᱮ ᱢᱮᱱ ᱫᱟᱲᱮᱭᱟᱜ ᱠᱟᱱᱟ, ᱪᱮᱫᱟᱜ ᱟᱢ ᱠᱚᱢ ᱡᱚᱱᱥᱚᱝᱠᱷᱭᱟ ᱵᱟᱞᱟ ᱛᱤᱦᱤᱧ ᱵᱤᱦᱟᱨ ᱨᱮ ᱛᱤᱦᱤᱧ ᱟᱢ ᱩᱱᱠᱩ ᱫᱷᱟᱨᱢᱤᱠ ᱢᱟᱱᱭᱚᱛᱟ ᱠᱚ ᱧᱟᱢ ᱠᱟᱜᱼᱟ, ᱡᱮᱱ ᱠᱚ ᱧᱟᱢ ᱠᱟᱜᱼᱟ, ᱥᱤᱠᱷ ᱠᱚ ᱧᱟᱢ ᱠᱟᱜᱼᱟ, ᱟᱞᱮ ᱢᱟ ᱩᱱᱠᱩ ᱠᱷᱚᱡ ᱞᱮ ᱥᱟᱸᱜᱮ ᱜᱮᱭᱟ᱾ ᱡᱟᱦᱟᱸ ᱫᱚ ᱛᱤᱦᱤᱧ ᱥᱚᱨᱠᱟᱨᱤ ᱟᱸᱠᱲᱟ ᱞᱮᱠᱟ ᱛᱮᱦᱚᱸ ᱛᱤᱦᱤᱧ ᱟᱞᱮ ᱡᱟᱦᱟᱸ ᱛᱤᱦᱤᱧ 21 ᱞᱟᱠᱷ ᱯᱞᱟᱥ ᱢᱮᱱᱟᱜ ᱞᱮᱭᱟ, ᱢᱟᱱᱮ ᱟᱹᱫᱤᱵᱟᱹᱥᱤ ᱠᱚ ᱯᱩᱨᱟᱹ ᱡᱟᱹᱛᱤ ᱢᱤᱞᱟᱹᱣ ᱠᱟᱛᱮᱫ᱾ ᱟᱨ ᱥᱟᱱᱛᱟᱲ ᱢᱚᱛᱚᱡ ᱟᱞᱮ ᱛᱤᱦᱤᱧ 5,76,000 ᱢᱮᱱᱟᱜ ᱞᱮᱭᱟ᱾ ᱟᱨ ᱚᱱᱟ ᱨᱮᱦᱚᱸ ᱟᱞᱮᱭᱟᱜ ᱩᱯᱚᱥᱛᱷᱤᱛᱤ, ᱟᱞᱮ ᱡᱟᱦᱟᱸ ᱮᱱᱤ ᱟᱫᱟᱨ ᱠᱚᱞᱚᱢ ᱨᱮ, ᱟᱱᱭᱚ ᱫᱷᱚᱨᱚᱢ ᱨᱮ 1,66,000 ᱯᱞᱟᱥ ᱟᱞᱮ ᱞᱮ ᱚᱞ ᱟᱠᱟᱫᱼᱟ᱾ ᱚᱱᱟ ᱞᱮᱠᱟ ᱛᱮᱦᱚᱸ ᱟᱞᱮ ᱥᱚᱨᱠᱟᱨ ᱟᱞᱮ ᱞᱮ ᱢᱮᱱ ᱫᱟᱲᱮᱭᱟᱭ ᱠᱟᱱᱟ, ᱦᱤᱡᱩᱜ ᱠᱟᱱ ᱫᱤᱱ ᱨᱮ ᱱᱤᱭᱟᱹ ᱟᱣᱟᱡᱽ ᱟᱞᱮ ᱞᱮ ᱨᱟᱠᱟᱵᱟ᱾ ᱟᱨ ᱛᱤᱦᱤᱧ ᱡᱟᱦᱟᱸ ᱞᱮᱠᱟ ᱱᱚᱜᱼᱚᱭ ᱟᱠᱲᱟ ᱥᱟᱹᱦᱤ ᱵᱟᱹᱱᱩᱜ, ᱛᱤᱦᱤᱧ ᱠᱚᱢ ᱡᱚᱱᱥᱚᱝᱠᱷᱭᱟ ᱥᱟᱱᱛᱟᱲ ᱠᱚᱣᱟᱜ, ᱛᱚ ᱚᱱᱟ ᱞᱮᱠᱟᱛᱮ ᱦᱤᱡᱩᱜ ᱠᱟᱱ ᱫᱤᱱ ᱨᱮ ᱰᱟᱴᱟ ᱦᱩᱭ ᱞᱮᱱ ᱠᱷᱟᱡ ᱟᱞᱮ ᱦᱚᱸ ᱥᱚᱨᱠᱟᱨ ᱞᱮ ᱢᱮᱛᱟᱭᱟ ᱠᱤ ᱟᱞᱮ ᱡᱚᱱᱥᱚᱝᱠᱷᱭᱟ ᱠᱚᱢ ᱞᱮ ᱧᱮᱞᱚᱜ ᱠᱟᱱᱟ, ᱟᱢᱟᱜ ᱰᱟᱴᱟ ᱞᱮᱠᱟᱛᱮ ᱟᱢ ᱚᱱᱟᱨᱮ ᱢᱚᱡᱽ ᱛᱮ ᱟᱨᱦᱚᱸ ᱥᱟᱨᱵᱷᱮ ᱠᱟᱛᱮᱫ ᱚᱠᱟ ᱠᱚᱨᱮ ᱵᱟᱝ ᱦᱩᱭ ᱠᱟᱱᱟ ᱟᱢ ᱚᱱᱟ ᱠᱚ ᱯᱩᱨᱩᱱ ᱢᱮ, ᱟᱞᱮᱭᱟᱜ ᱢᱟᱝ ᱛᱟᱦᱮᱱᱟ ᱟᱱᱮ ᱣᱟᱞᱟ ᱥᱚᱢᱚᱭ ᱨᱮ᱾ ᱟᱫᱚ ᱱᱤᱱᱟᱹᱜ ᱜᱟᱱ ᱜᱮ ᱢᱮᱱ ᱠᱟᱛᱮ ᱤᱧᱟᱹᱜ ᱠᱟᱛᱷᱟ᱾ ᱱᱚᱰᱮ ᱱᱟᱥᱮᱭᱟᱜ ᱠᱟᱛᱷᱟᱧ ᱰᱷᱮᱠᱮᱫ ᱵᱮᱱᱟ, ᱡᱟᱦᱟᱸ ᱱᱚᱰᱮ ᱡᱚᱱᱚᱜᱚᱱᱚᱱᱟ ᱦᱩᱭᱮᱱ ᱜᱮᱭᱟ, ᱛᱚ ᱪᱮᱫ ᱞᱮᱠᱟ ᱠᱚ ᱦᱮᱡ ᱞᱮᱱᱟ ᱱᱩᱠᱩ ᱚᱯᱷᱤᱥᱟᱨ ᱠᱚ, ᱡᱟᱦᱟᱸ ᱠᱚ ᱡᱚᱱᱚᱜᱚᱱᱚᱱᱟ ᱠᱚ ᱦᱤᱡᱩᱜᱼᱟ ᱟᱛᱳ ᱟᱛᱳ, ᱚᱲᱟᱜ ᱚᱲᱟᱜ, ᱪᱮᱫ ᱞᱮᱠᱟ ᱠᱚ ᱠᱩᱞᱤ ᱠᱮᱫ ᱠᱚᱣᱟ? ᱱᱤᱭᱟᱹ ᱱᱚᱰᱮ ᱨᱮᱱᱟᱜ ᱧᱮᱞ ᱠᱟᱛᱮ ᱮᱴᱟᱜ ᱫᱤᱥᱚᱢ ᱠᱚᱨᱮ ᱦᱚᱸ ᱥᱮ ᱮᱴᱟᱜ ᱨᱟᱡᱽᱡᱚ ᱠᱚᱨᱮ ᱦᱚᱸᱠᱚ ᱵᱟᱲᱟᱭ ᱫᱟᱲᱮᱭᱟᱜ ᱢᱟ ᱡᱮ ᱱᱚᱝᱠᱟ ᱱᱚᱝᱠᱟ ᱦᱩᱭ ᱠᱟᱱᱟ, ᱱᱚᱣᱟ ᱜᱮ ᱰᱤᱴᱮᱞᱥ ᱞᱟᱹᱭ ᱛᱟᱵᱚᱱ ᱢᱮ᱾ ᱱᱤᱭᱟᱹ ᱫᱚ ᱡᱚᱱᱜᱚᱱᱱᱟ, ᱱᱤᱭᱟᱹ ᱫᱚ ᱡᱟᱹᱛᱤ ᱟᱫᱷᱟᱨᱤᱛ ᱢᱤᱫᱴᱮᱱ ᱜᱚᱱᱱᱟ ᱛᱟᱦᱮᱸ ᱠᱟᱱᱟ, ᱡᱟᱹᱛᱤ ᱠᱚᱣᱟᱜ ᱞᱮᱠᱷᱟ, ᱛᱤᱱᱟᱹᱜ ᱡᱟᱹᱛᱤ ᱢᱮᱱᱟᱜ ᱠᱚᱣᱟ᱾ ᱟᱫᱚ ᱚᱱᱟ ᱡᱟᱹᱛᱤ ᱞᱮᱠᱟ ᱛᱮᱫᱚ ᱱᱟᱦᱟᱜ ᱱᱚᱰᱮ ᱟᱛᱳ ᱠᱚᱨᱮ ᱡᱟᱦᱟᱸ ᱠᱚ ᱦᱮᱡᱼᱟ, ᱛᱚ ᱡᱟᱦᱟᱸ ᱞᱮᱠᱟ ᱯᱷᱚᱨᱢᱮᱴ ᱨᱮ ᱟᱠᱚᱣᱟᱜ ᱥᱤᱥᱴᱮᱢ ᱛᱟᱦᱮᱸ ᱠᱟᱱᱟ ᱠᱤ ᱩᱱᱤᱭᱟᱜ ᱫᱷᱚᱨᱚᱢ ᱠᱩᱞᱤᱭᱮᱢ, ᱩᱱᱤᱭᱟᱜ ᱡᱟᱹᱛᱤ ᱠᱩᱞᱤᱭᱮᱢ, ᱟᱨ ᱛᱤᱱᱟᱹᱜ ᱯᱚᱨᱤᱵᱟᱨ ᱢᱮᱱᱟᱜ ᱯᱮᱭᱟ, ᱟᱨ ᱟᱢᱟᱜ ᱚᱲᱟᱜ ᱨᱮᱱᱟᱜ ᱟᱨᱛᱷᱤᱠ ᱥᱛᱷᱤᱛᱤ ᱪᱮᱫ ᱠᱚ ᱢᱮᱱᱟᱜᱼᱟ, ᱛᱤᱱᱟᱹᱜ ᱮᱢ ᱠᱟᱹᱢᱤᱭᱮᱫᱟ, ᱛᱤᱱᱟᱹᱜ ᱜᱟᱹᱰᱤ ᱢᱮᱱᱟᱜᱼᱟ, ᱢᱚᱴᱚᱨ ᱢᱮᱱᱟᱜᱼᱟ, ᱪᱮᱫ ᱚᱲᱟᱜ ᱢᱮᱱᱟᱜᱼᱟ, ᱚᱱᱠᱟᱱᱟᱜ ᱠᱩᱞᱤ ᱫᱚ ᱱᱟᱦᱟᱜ ᱟᱹᱰᱤ ᱜᱟᱱ ᱵᱟᱝ ᱦᱩᱭ ᱠᱟᱱᱟ᱾ ᱞᱮᱠᱤᱱ ᱱᱚᱰᱮ ᱠᱚ ᱦᱮᱡ ᱮᱱᱟ, ᱠᱚ ᱚᱞ ᱠᱮᱫ ᱠᱚᱣᱟ, ᱛᱤᱱᱟᱹᱜ ᱯᱚᱨᱤᱵᱟᱨ ᱢᱮᱱᱟᱜ ᱯᱮ, ᱚᱞ ᱠᱮᱫ ᱢᱮᱭᱟᱭ᱾ ᱟᱨ ᱟᱹᱰᱤ ᱜᱟᱱ ᱡᱟᱭᱜᱟ ᱨᱮᱫᱚ ᱚᱱᱟ ᱫᱷᱚᱨᱚᱢ ᱦᱚᱸ ᱵᱟᱠᱚ ᱠᱩᱞᱤ ᱟᱠᱟᱫ ᱠᱚᱣᱟ᱾ ᱟᱠᱚᱣᱟᱜ ᱢᱚᱱ ᱛᱮ ᱦᱤᱱᱫᱩ ᱵᱟᱝ ᱫᱚ ᱠᱷᱨᱤᱥᱪᱟᱱ ᱪᱮᱫ ᱨᱮᱠᱚ ᱚᱞ ᱠᱮᱭᱟ, ᱚᱱᱟ ᱦᱚᱸ ᱟᱹᱰᱤ ᱜᱟᱱ ᱥᱟᱱᱛᱟᱲ ᱟᱞᱮ ᱠᱚ ᱛᱟᱞᱟᱨᱮ ᱵᱟᱰᱟᱭ ᱵᱟᱹᱱᱩᱜᱼᱟ᱾ ᱞᱮᱠᱤᱱ ᱟᱞᱮ ᱨᱮᱱ ᱦᱚᱲ ᱡᱟᱦᱟᱸ ᱠᱚᱨᱮ ᱛᱤᱦᱤᱧ ᱟᱞᱮ ᱯᱷᱳᱱ ᱢᱟᱫᱽᱫᱷᱚᱢ ᱛᱮᱞᱮ ᱢᱮᱛᱟᱜ ᱠᱚ ᱛᱟᱦᱮᱱ, ᱦᱮᱡ ᱞᱮᱱ ᱠᱷᱟᱡ ᱮᱠᱫᱚᱢ ᱠᱩᱞᱤ ᱠᱚᱯᱮ, ᱟᱢ ᱪᱮᱫ ᱠᱚᱞᱚᱢ ᱨᱮ ᱤᱧᱟᱹᱜ ᱮᱢ ᱚᱞᱮᱫ ᱛᱤᱧᱟᱹ, ᱚᱠᱟᱴᱟᱜ ᱠᱚᱞᱚᱢ ᱤᱧᱟᱹᱜ ᱫᱷᱚᱨᱚᱢᱮᱢ ᱞᱟᱜᱟᱣ ᱮᱫᱟ? ᱟᱫᱚ ᱟᱵᱚ ᱯᱟᱦᱴᱟ ᱥᱮᱫ ᱠᱷᱚᱡ ᱠᱩᱞᱤ ᱠᱟᱛᱮ ᱩᱱᱠᱩ ᱠᱚ ᱢᱮᱱ ᱠᱮᱫᱟ, ᱟᱞᱮ ᱫᱚ ᱯᱨᱟᱠᱨᱤᱛᱤᱠ ᱯᱩᱡᱟᱹᱠ ᱥᱟᱨᱱᱟ ᱫᱷᱚᱨᱚᱢ ᱵᱟᱞᱟ ᱠᱟᱱᱟᱞᱮ, ᱦᱤᱱᱫᱩ, ᱠᱷᱨᱤᱥᱪᱟᱱ, ᱥᱤᱠᱷ, ᱤᱥᱟᱹᱭ, ᱵᱳᱫᱷ ᱵᱟᱝ ᱠᱟᱱᱟᱞᱮ, ᱟᱨ ᱚᱱᱟ ᱞᱮᱠᱟᱛᱮ ᱟᱱᱭᱚ ᱫᱷᱚᱨᱚᱢ ᱨᱮ ᱴᱤᱠ ᱞᱟᱜᱟᱣ ᱛᱟᱞᱮ ᱢᱮ᱾ ᱟᱫᱚ ᱡᱟᱦᱟᱸ ᱠᱚᱨᱮ ᱟᱵᱚᱨᱮᱱ ᱦᱚᱲ ᱠᱚ ᱨᱚᱲ ᱥᱟᱰᱮ ᱟᱠᱟᱫᱼᱟ, ᱠᱚ ᱢᱮᱱ ᱟᱠᱟᱫᱼᱟ, ᱚᱸᱰᱮ ᱫᱚ ᱚᱱᱠᱟ ᱜᱮᱠᱚ ᱚᱞ ᱟᱠᱟᱫ ᱛᱟᱠᱚᱣᱟ᱾ ᱟᱨ ᱡᱟᱦᱟᱸ ᱠᱚᱨᱮ ᱵᱟᱠᱚ ᱨᱚᱲ ᱥᱟᱰᱮ ᱟᱠᱟᱫᱼᱟ, ᱟᱵᱚ ᱯᱟᱦᱴᱟ ᱥᱮᱫ ᱠᱷᱚᱡ ᱱᱩᱠᱩ ᱫᱚ ᱟᱠᱚᱣᱟᱜ ᱢᱚᱱ ᱛᱮ ᱡᱟᱦᱟᱸ ᱡᱚᱱᱜᱚᱱᱱᱟ ᱞᱮᱠᱷᱟ ᱡᱟᱦᱟᱸᱭ ᱦᱮᱡ ᱞᱮᱱᱟ, ᱡᱟᱦᱟᱸ ᱫᱟᱭᱤᱛᱛᱚ ᱠᱚ ᱮᱢ ᱠᱟᱣᱫᱮᱭᱟ, ᱩᱱᱤ ᱫᱚ ᱟᱭᱟᱜ ᱢᱚᱱᱛᱮ ᱚᱞ ᱟᱠᱟᱫ ᱛᱟᱠᱚᱣᱟᱭ, ᱚᱱᱠᱟ ᱦᱚᱲ ᱴᱷᱮᱡ ᱠᱷᱚᱡ ᱵᱟᱰᱟᱭ, ᱟᱵᱚ ᱠᱚᱴᱷᱮᱡ ᱵᱟᱰᱟᱭ ᱧᱟᱢ ᱟᱠᱟᱱᱟ᱾ ᱞᱮᱠᱤᱱ ᱱᱤᱭᱟᱹ ᱦᱚᱸ ᱟᱹᱰᱤᱜᱟᱱ ᱠᱚᱱᱯᱷᱟᱨᱢ ᱫᱚ ᱱᱟᱦᱟᱜ ᱟᱵᱚ ᱠᱚᱴᱷᱮᱡ ᱚᱱᱠᱟᱱᱟᱜ ᱯᱨᱚᱢᱟᱱ ᱵᱟᱹᱱᱩᱜᱼᱟ᱾ ᱟᱫᱚ ᱚᱱᱟ ᱞᱮᱠᱟᱛᱮ ᱢᱮᱱᱟᱜ ᱠᱟᱱᱟ ᱠᱤ ᱟᱵᱚᱨᱮᱱ ᱥᱟᱸᱜᱮ ᱦᱚᱲ ᱫᱚ ᱟᱹᱰᱤᱜᱟᱱ ᱱᱤᱭᱟᱹ ᱟᱱᱮ ᱠᱚᱞᱚᱢ ᱨᱮ ᱵᱟᱠᱚ ᱚᱞ ᱦᱚᱪᱚ ᱫᱟᱲᱮ ᱠᱟᱣᱫᱟ, ᱟᱠᱚᱣᱟᱜ ᱢᱚᱱᱛᱮ ᱦᱤᱱᱫᱩ ᱠᱷᱨᱤᱥᱪᱟᱱ ᱠᱚ ᱞᱟᱜᱟᱣ ᱟᱠᱟᱫ ᱠᱚᱣᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ᱾